ᱟᱨ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱛᱮᱦᱮᱧ ᱠᱟᱱᱟ 9th August ᱟᱨ ᱟᱯᱮ ᱡᱚᱛᱚ ᱠᱚ ᱵᱤᱥᱣ ᱟᱹᱫᱤᱵᱟᱹᱥᱤ ᱫᱤᱵᱚᱥ ᱨᱮᱭᱟᱜ ᱟᱹᱰᱤ ᱟᱹᱰᱤ ᱥᱟᱨᱦᱟᱣ᱾ ᱛᱚ ᱛᱮᱦᱮᱧᱟᱜ ᱵᱷᱤᱰᱤᱭᱳ ᱫᱚ ᱟᱹᱰᱤ ᱜᱮ ᱥᱯᱮᱥᱟᱞ ᱠᱟᱱᱟ, ᱪᱤᱠᱟᱹᱛᱮ ᱠᱤ ᱵᱤᱥᱣ ᱟᱹᱫᱤᱵᱟᱹᱥᱤ ᱫᱤᱵᱚᱥ ᱦᱚᱸ ᱠᱟᱱᱟ᱾ ᱟᱨ ᱟᱯᱮ ᱵᱟᱰᱟᱭᱟᱯᱮ ᱠᱤ ᱥᱟᱱᱛᱟᱲ ᱥᱚᱢᱟᱡᱽ ᱟᱵᱚ ᱡᱚᱛᱚ ᱯᱞᱟᱴᱯᱷᱚᱨᱢ ᱨᱮ ᱛᱤᱱᱟᱹᱜ ᱵᱚᱱ ᱰᱮᱵᱷᱞᱚᱯ ᱟᱠᱟᱫᱟ᱾ ᱛᱚ ᱚᱸᱰᱮ ᱠᱷᱚᱱ ᱢᱤᱫᱴᱟᱝ ᱯᱞᱟᱴᱯᱷᱚᱨᱢ ᱫᱚ ᱦᱩᱭᱩᱜ ᱠᱟᱱᱟ ᱭᱩᱴᱤᱭᱩᱵ᱾ ᱟᱨ ᱱᱤᱛᱚᱝ ᱫᱚ ᱭᱩᱴᱤᱭᱩᱵ ᱨᱮ ᱟᱵᱚ ᱵᱷᱞᱚᱜᱤᱝ ᱛᱷᱨᱩ ᱛᱮ ᱟᱵᱚ ᱥᱚᱢᱟᱡᱽ ᱞᱟᱹᱜᱤᱫ ᱟᱹᱰᱤ ᱰᱷᱮᱨ ᱵᱚᱱ ᱠᱩᱨᱩᱢᱩᱴᱩᱭᱮᱫᱼᱟ᱾ ᱛᱚ ᱛᱮᱦᱮᱧᱟᱜ ᱴᱚᱯᱤᱠ ᱫᱚ ᱦᱩᱭᱩᱜ ᱞᱟᱹᱜᱤᱫ ᱵᱷᱞᱚᱜᱤᱝ, ᱥᱟᱱᱛᱟᱞᱤ ᱵᱷᱞᱚᱜᱤᱝ᱾ ᱛᱚ ᱥᱟᱱᱛᱟᱞᱤ ᱵᱷᱞᱚᱜᱤᱝ ᱛᱮᱦᱮᱧᱟᱜ ᱴᱚᱯᱤᱠ ᱠᱟᱱᱟ ᱟᱨ ᱚᱱᱟ ᱦᱟᱸᱜ ᱵᱟᱨᱮ ᱛᱮᱜᱮ ᱟᱵᱚ ᱵᱚᱱ ᱜᱟᱞᱢᱟᱨᱟᱣᱟ ᱟᱵᱚᱨᱤᱱ ᱱᱮᱣᱛᱟ ᱯᱮᱲᱟ ᱥᱟᱶ᱾ ᱛᱚ ᱛᱮᱦᱮᱧ ᱤᱧᱟᱹᱜ ᱪᱮᱱᱮᱞ ᱛᱟᱞᱟᱛᱮ ᱱᱮᱣᱛᱟ ᱯᱮᱲᱟ ᱠᱚ ᱦᱮᱡ ᱥᱮᱴᱮᱨ ᱟᱠᱟᱱᱟ ᱥᱩᱨ ᱨᱮᱱ ᱟᱨ ᱥᱟᱺᱜᱤᱧ ᱫᱤᱥᱚᱢ ᱨᱮᱱ ᱦᱚᱸ᱾ ᱛᱚ ᱟᱹᱰᱤ ᱜᱚᱨᱚᱡᱽ ᱢᱮᱥᱟ ᱩᱱᱠᱩ ᱫᱟᱨᱟᱢ ᱠᱚᱯᱮ᱾ ᱟᱨ ᱪᱚᱞᱚ ᱛᱚᱵᱮ ᱛᱮᱦᱮᱧ ᱩᱱᱠᱩ ᱥᱟᱶ ᱟᱵᱚ ᱠᱤᱪᱷᱩ ᱵᱚᱱ ᱜᱟᱞᱢᱟᱨᱟᱣ ᱧᱚᱜᱟ ᱟᱨ ᱟᱠᱚᱣᱟᱜ ᱨᱟᱭ ᱪᱮᱫ ᱠᱟᱱᱟ ᱚᱱᱟ ᱵᱚᱱ ᱵᱟᱰᱟᱭ ᱧᱟᱢᱟ᱾ ᱥᱳᱥᱟᱞ ᱢᱤᱰᱤᱭᱟ ᱪᱷᱟᱰᱟ ᱠᱟᱛᱮ ᱟᱵᱚ ᱚᱲᱟᱜ ᱨᱮ ᱟᱨ ᱪᱮᱫ ᱠᱚ ᱠᱨᱤᱭᱮᱴᱤᱵᱷ ᱡᱤᱱᱤᱥ ᱵᱚᱱ ᱠᱚᱨᱟᱣ ᱫᱟᱲᱮᱭᱟᱜᱼᱟ? ᱛᱚ ᱥᱳᱥᱟᱞ ᱢᱤᱰᱤᱭᱟ ᱵᱟᱫ ᱠᱟᱛᱮ ᱟᱹᱰᱤᱜᱟᱱ ᱡᱤᱱᱤᱥ ᱠᱚ ᱠᱤ ᱵᱟᱝ ᱟᱹᱰᱤᱜᱟᱱ ᱠᱟᱹᱢᱤ ᱠᱚ ᱟᱵᱚ ᱠᱚᱨᱟᱣ ᱫᱟᱲᱮᱭᱟᱜᱼᱟ ᱵᱚᱱ, ᱡᱮᱭᱥᱮ ᱠᱤ ᱯᱮᱱᱴᱤᱝ ᱠᱚ, ᱯᱷᱳᱴᱳᱜᱨᱟᱯᱷᱤ ᱠᱚ, ᱵᱷᱤᱰᱤᱭᱳᱜᱨᱟᱯᱷᱤ ᱠᱚ ᱟᱨ ᱦᱮᱱᱰᱤᱠᱨᱟᱯᱷᱴᱥ ᱠᱚ ᱵᱮᱱᱟᱣ ᱠᱟᱛᱮ᱾ ᱟᱨ ᱱᱤᱛᱚᱜ ᱢᱟ ᱱᱚᱝᱠᱟ ᱦᱩᱭ ᱠᱟᱱᱟ ᱠᱤ ᱯᱷᱩᱲᱩᱜ ᱯᱟᱛᱲᱟ ᱨᱮᱭᱟᱜ ᱵᱤᱡᱽᱱᱮᱥ ᱦᱚᱸ ᱱᱤᱛᱚᱜ ᱵᱟᱡᱟᱨ ᱠᱚᱨᱮ ᱟᱹᱰᱤ ᱰᱤᱢᱟᱱᱰ ᱨᱮ ᱢᱮᱱᱟᱜᱼᱟ, ᱡᱟᱦᱟᱸᱛᱮ ᱟᱪᱪᱷᱟ ᱠᱷᱟᱥᱟ ᱤᱱᱠᱟᱢ ᱦᱚᱸ ᱦᱩᱭ ᱫᱟᱲᱮᱭᱟᱜᱼᱟ᱾ ᱟᱭᱳ ᱠᱚ, ᱵᱳᱱ ᱠᱚ ᱚᱲᱟᱜ ᱨᱮᱜᱮ ᱯᱮᱱᱴᱤᱝ ᱠᱚ, ᱯᱟᱹᱴᱭᱟᱹ ᱜᱟᱞᱟᱝ ᱠᱚ, ᱵᱟᱦᱟ ᱜᱟᱞᱟᱝ ᱠᱚ ᱟᱨ ᱚᱲᱟᱜ ᱨᱮᱭᱟᱜ ᱣᱮᱥᱴ ᱡᱤᱱᱤᱥ ᱠᱚᱛᱮ ᱪᱮᱦᱨᱟ ᱡᱤᱱᱤᱥ ᱵᱮᱱᱟᱣ ᱠᱚ ᱫᱟᱲᱮᱭᱟᱜᱼᱟ᱾ ᱚᱲᱟᱜ ᱨᱮᱭᱟᱜ ᱠᱟᱹᱢᱤ ᱠᱚ ᱛᱟᱦᱮᱸ ᱛᱩᱞᱩᱡ ᱟᱵᱚ ᱠᱩᱲᱤ ᱦᱚᱯᱚᱱ ᱵᱷᱞᱚᱜᱤᱝ ᱪᱮᱫ ᱞᱮᱠᱟ ᱨᱮᱵᱚᱱ ᱢᱮᱱᱮᱡᱮᱜᱼᱟ? ᱚᱱᱛᱚᱨᱡᱤᱵᱤ ᱠᱷᱚᱱ ᱡᱟᱦᱟᱸ ᱠᱟᱹᱢᱤ ᱠᱚᱨᱟᱣ ᱨᱮᱱᱟᱜ ᱮᱢ ᱨᱤᱠᱟᱹᱭᱟ, ᱚᱱᱟ ᱫᱚ ᱛᱚᱨᱟᱣ ᱜᱮᱭᱟ᱾ ᱟᱨ ᱵᱷᱞᱚᱜᱤᱝ ᱞᱟᱹᱜᱤᱫ ᱫᱚ ᱟᱹᱰᱤ ᱜᱟᱱ ᱚᱠᱛᱚ ᱮᱢ ᱞᱟᱹᱠᱛᱤ ᱵᱟᱹᱱᱩᱜᱼᱟ᱾ ᱱᱤᱡᱮᱨᱟᱜ ᱠᱟᱹᱢᱤ ᱥᱟᱶᱛᱮ ᱠᱤᱪᱷᱩ ᱚᱠᱛᱚ ᱱᱚᱣᱟ ᱞᱟᱹᱜᱤᱫ ᱮᱢ ᱞᱮᱠᱷᱟᱱ ᱜᱮ ᱟᱹᱰᱤ ᱱᱟᱯᱟᱭ ᱛᱮᱜᱮ ᱦᱩᱭᱩᱜᱼᱟ᱾ ᱱᱤᱡᱮᱨᱟᱜ ᱠᱟᱹᱢᱤ ᱠᱚ ᱯᱞᱮᱱ ᱠᱟᱛᱮ, ᱯᱞᱮᱱ ᱞᱮᱠᱟᱛᱮ ᱥᱟᱯᱲᱟᱣ ᱞᱮᱠᱷᱟᱱ ᱟᱹᱰᱤ ᱩᱥᱟᱹᱨᱟ ᱜᱮ ᱠᱟᱹᱢᱤ ᱠᱚ ᱛᱚᱨᱟᱜᱼᱟ᱾ ᱟᱹᱛᱩ ᱫᱤᱥᱚᱢ ᱨᱮᱫᱚ ᱵᱟᱹᱫᱽ, ᱠᱷᱮᱛ ᱮᱢᱟᱱ ᱠᱟᱹᱢᱤ ᱠᱚ ᱛᱟᱦᱮᱱᱟ, ᱢᱮᱱᱠᱷᱟᱱ ᱵᱟᱡᱟᱨ ᱫᱤᱥᱚᱢ ᱨᱮᱫᱚ ᱩᱱᱟᱹᱜ ᱠᱟᱹᱢᱤ ᱫᱚ ᱵᱟᱭ ᱛᱟᱦᱮᱱᱟ᱾ ᱠᱟᱹᱢᱤ ᱥᱟᱶᱛᱮ ᱵᱷᱞᱚᱜᱤᱝ ᱦᱚᱸ ᱜᱟᱱᱚᱜ ᱜᱮᱭᱟ᱾ ᱛᱚᱵᱮ ᱦᱳᱭ, ᱦᱟᱣᱩᱥ ᱣᱟᱨᱠ ᱥᱟᱞᱟᱜ ᱵᱷᱞᱚᱜᱤᱝ ᱞᱟᱭᱤᱯᱷ ᱟᱹᱰᱤᱜᱟᱱ ᱜᱮ ᱴᱟᱯᱷᱟ᱾ ᱚᱱᱟ ᱥᱟᱶᱛᱮ ᱢᱤᱫᱴᱟᱝ ᱦᱩᱰᱤᱧ ᱜᱤᱫᱽᱨᱟᱹ, ᱯᱷᱤᱨ ᱵᱷᱤ ᱟᱹᱞᱤᱧᱟᱜ ᱩᱭᱦᱟᱹᱨ ᱫᱚ ᱡᱮ ᱱᱤᱡᱮᱨ ᱵᱟᱠᱷᱨᱟ 24 ᱟᱣᱟᱨᱥ ᱠᱷᱚᱱ ᱦᱟᱯᱷ ᱮᱱ ᱟᱣᱟᱨ ᱨᱮᱦᱚᱸ ᱚᱰᱚᱠ ᱠᱟᱛᱷᱟ, ᱟᱨ ᱚᱱᱟ ᱦᱟᱯᱷ ᱮᱱ ᱟᱣᱟᱨ ᱨᱮ ᱚᱱᱟ ᱠᱟᱹᱢᱤ ᱠᱚᱨᱟᱣ ᱠᱟᱛᱷᱟ, ᱡᱟᱦᱟᱸ ᱠᱟᱹᱢᱤ ᱠᱚᱨᱟᱣ ᱛᱮ ᱟᱵᱚ ᱵᱮᱥ ᱵᱚᱱ ᱵᱩᱡᱷᱟᱹᱣᱟ᱾ ᱟᱯᱮ ᱡᱚᱛᱚ ᱦᱚᱲᱤᱧ ᱥᱟᱡᱮᱥᱴ ᱯᱮᱭᱟ, ᱵᱤᱠᱚᱡᱽ ᱱᱤᱡᱮ ᱨᱟᱹᱥᱠᱟᱹ ᱨᱮᱵᱚᱱ ᱛᱟᱦᱮᱱ ᱠᱷᱟᱱ ᱟᱵᱚ ᱯᱷᱮᱢᱤᱞᱤ ᱦᱚᱸ ᱨᱟᱹᱥᱠᱟᱹ ᱨᱮᱵᱚᱱ ᱫᱚᱦᱚ ᱫᱟᱲᱮᱭᱟᱠᱚᱣᱟ᱾ ᱟᱨ ᱦᱳᱭ, ᱱᱚᱣᱟ ᱡᱤᱱᱤᱥ ᱞᱟᱹᱭ ᱥᱟᱱᱟᱧ ᱠᱟᱱᱟ ᱡᱮ ᱱᱚᱣᱟ ᱫᱚ ᱟᱹᱞᱤᱧ ᱮᱠᱞᱟ ᱠᱨᱮᱰᱤᱴ ᱫᱚ ᱵᱟᱹᱞᱤᱧ ᱤᱫᱤᱭᱟ, ᱚᱱᱟ ᱥᱟᱶᱛᱮ ᱟᱹᱞᱤᱧ ᱦᱟᱥᱵᱮᱱᱰ ᱛᱟᱹᱠᱤᱱ ᱢᱮᱱᱴᱟᱞᱤ ᱟᱨ ᱤᱢᱳᱥᱚᱱᱟᱞᱤ ᱟᱹᱰᱤ ᱜᱟᱱ ᱠᱤᱱ ᱥᱟᱯᱳᱨᱴ ᱟᱠᱟᱫᱤᱧᱟ᱾ ᱩᱱᱠᱤᱱ ᱵᱟᱝᱠᱷᱟᱱ ᱦᱩᱱᱟᱹᱝ ᱟᱹᱞᱤᱧ ᱵᱟᱹᱞᱤᱧ ᱫᱤᱞ ᱫᱟᱲᱮᱭᱟᱜᱼᱟ, ᱪᱮᱫᱟᱜ ᱥᱮ ᱢᱤᱫᱴᱟᱝ ᱜᱤᱫᱽᱨᱟᱹ ᱦᱚᱸ ᱱᱤᱛᱚᱝ ᱦᱩᱰᱤᱧ ᱢᱮᱱᱟᱭᱟ᱾ ᱛᱚ ᱡᱟᱦᱳ, ᱩᱱᱠᱤᱱᱟᱜ ᱚᱵᱚᱫᱟᱱ ᱱᱚᱣᱟ ᱨᱮ ᱟᱹᱰᱤ ᱜᱟᱱ ᱢᱮᱱᱟᱜᱼᱟ᱾ ᱟᱵᱚ ᱥᱟᱱᱛᱟᱲ ᱥᱚᱢᱟᱡᱽ ᱰᱮᱵᱷᱞᱚᱯ ᱞᱟᱹᱜᱤᱫ ᱟᱵᱚ ᱪᱮᱫ ᱞᱮᱠᱟ ᱵᱚᱱ ᱠᱩᱨᱩᱢᱩᱴᱩᱭᱟ? ᱡᱩᱫᱤ ᱟᱵᱚ ᱮᱴᱟᱜ ᱫᱤᱥᱚᱢ ᱠᱚᱨᱮ ᱵᱚᱱ ᱥᱮᱱᱚᱜ ᱠᱟᱱᱟ ᱥᱮ ᱢᱮᱱᱟᱜ ᱵᱚᱱᱟ, ᱚᱱᱟ ᱫᱤᱥᱚᱢ ᱨᱮᱱᱟᱜ ᱱᱟᱯᱟᱭᱟᱱᱟᱜ ᱨᱟᱹᱭᱨᱤᱛ ᱠᱚᱵᱚᱱ ᱦᱟᱢᱮᱴ ᱢᱟ, ᱡᱟᱦᱟᱸᱛᱮ ᱟᱵᱚᱣᱟᱜ ᱵᱷᱟᱹᱞᱟᱹᱭ ᱦᱩᱭᱩᱜᱼᱟ᱾ ᱢᱮᱱᱠᱷᱟᱱ ᱟᱵᱚ ᱱᱤᱡᱮᱨᱟᱜ ᱩᱯᱨᱩᱢ ᱫᱚ ᱛᱤᱥ ᱦᱚᱸ ᱟᱞᱚᱵᱚᱱ ᱦᱤᱲᱤᱧ ᱢᱟ᱾ ᱫᱮᱠᱷᱳ, ᱠᱚᱱᱴᱨᱤᱵᱤᱭᱩᱥᱚᱱ ᱢᱟ ᱟᱵᱚ ᱟᱹᱰᱤ ᱨᱚᱠᱚᱢ ᱛᱮ ᱠᱚᱱᱴᱨᱤᱵᱤᱭᱩᱴ ᱫᱟᱲᱮᱭᱟᱜᱼᱟ ᱵᱚ ᱟᱵᱚᱣᱟᱜ ᱥᱳᱥᱟᱭᱴᱤ ᱨᱟᱠᱟᱵ ᱞᱟᱹᱜᱤᱫ ᱛᱮ᱾ ᱡᱮᱭᱥᱮ ᱟᱵᱚ ᱢᱤᱫᱴᱟᱝ ᱯᱞᱮᱴᱯᱷᱚᱨᱢ ᱛᱮᱭᱟᱨ ᱫᱚᱨᱠᱟᱨ, ᱰᱤᱡᱤᱴᱟᱞ ᱟᱨ ᱱᱚᱱ ᱰᱤᱡᱤᱴᱟᱞ, ᱡᱟᱦᱟᱸ ᱨᱮ ᱭᱩᱛᱷ ᱠᱚ ᱜᱟᱭᱰᱮᱱᱥ ᱠᱚ ᱧᱟᱢᱟ᱾ ᱟᱵᱚ ᱡᱟᱦᱟᱸ ᱛᱤᱱᱟᱹᱜ ᱦᱚᱲ ᱡᱟᱦᱟᱸ ᱯᱷᱤᱞᱰ ᱨᱮ ᱢᱮᱱᱟᱜ ᱵᱚᱱᱟ, ᱟᱵᱚ ᱚᱱᱟ ᱨᱮᱭᱟᱜ ᱮᱠᱥᱯᱤᱨᱤᱭᱮᱱᱥ ᱚᱸᱰᱮ ᱥᱮᱭᱟᱨ ᱢᱟᱵᱚᱱ, ᱮᱱᱠᱷᱟᱱ ᱭᱩᱛᱷ ᱠᱚ ᱠᱟᱹᱴᱤᱡ ᱜᱟᱭᱰᱮᱱᱥ ᱠᱚ ᱧᱟᱢᱟ ᱟᱨ ᱠᱚᱱᱯᱷᱤᱰᱮᱱᱥ ᱦᱚᱸ ᱦᱤᱡᱩᱜ ᱛᱟᱠᱚᱣᱟ ᱟᱨ ᱢᱳᱴᱤᱵᱷᱮᱥᱚᱱ ᱦᱚᱸᱠᱚ ᱧᱟᱢᱟ᱾ ᱡᱟᱹᱨᱩᱨᱤ ᱵᱟᱝ ᱠᱟᱱᱟ ᱠᱤ ᱠᱚᱱᱴᱨᱤᱵᱤᱭᱩᱥᱚᱱ ᱠᱷᱟᱹᱞᱤ ᱴᱟᱠᱟ ᱯᱩᱭᱥᱟᱹ ᱛᱮᱜᱮ ᱠᱚᱱᱴᱨᱤᱵᱤᱭᱩᱴ ᱦᱩᱭᱩᱜᱼᱟ᱾ ᱟᱵᱚᱣᱟᱜ ᱮᱠᱥᱯᱤᱨᱤᱭᱮᱱᱥ, ᱟᱵᱚᱣᱟᱜ ᱱᱚᱞᱮᱡᱽ, ᱟᱵᱚᱣᱟᱜ ᱟᱭᱰᱤᱭᱟᱥ ᱮᱢ ᱠᱟᱛᱮ ᱦᱚᱸ ᱢᱤᱫ ᱨᱚᱠᱚᱢᱟᱜ ᱠᱚᱱᱴᱨᱤᱵᱤᱭᱩᱴ ᱜᱮ ᱦᱩᱭᱩᱜᱼᱟ᱾ ᱛᱚᱵᱮ contribution means not only money, ᱚᱱᱟ ᱵᱟᱵᱚᱫ ᱛᱮᱦᱚᱸ ᱟᱹᱰᱤᱜᱟᱱ ᱡᱤᱱᱤᱥ ᱠᱚᱱᱴᱨᱤᱵᱤᱭᱩᱥᱚᱱ ᱵᱚᱱ ᱮᱢ ᱫᱟᱲᱮᱭᱟᱜᱼᱟ᱾ ᱡᱟᱦᱟᱸ ᱞᱮᱠᱟ ᱟᱵᱚ ᱚᱞ ᱯᱟᱲᱦᱟᱣ ᱠᱟᱛᱮ ᱱᱤᱛᱚᱝ ᱵᱚᱱ ᱥᱤᱠᱠᱷᱤᱛ ᱟᱠᱟᱱᱟ, ᱱᱤᱛᱚᱝ ᱟᱵᱚᱣᱟᱜ ᱠᱟᱹᱢᱤ ᱦᱩᱭᱩᱜ ᱠᱟᱱᱟ ᱡᱮ ᱟᱹᱛᱩ ᱫᱤᱥᱚᱢ ᱨᱮ ᱡᱟᱦᱟᱸᱭ ᱠᱩᱥᱚᱝᱥᱠᱟᱨ ᱨᱮᱠᱚ ᱦᱟᱨᱟᱜ ᱠᱟᱱᱟ, ᱡᱟᱦᱟᱸᱭ ᱚᱞ ᱯᱟᱲᱦᱟᱣ ᱨᱮᱱᱟᱜ ᱵᱷᱮᱞᱩ ᱵᱟᱠᱚ ᱵᱟᱲᱟᱭ ᱟᱠᱟᱫᱼᱟ, ᱩᱱᱠᱩ ᱟᱵᱚ ᱮᱣᱟᱨᱱᱮᱥ ᱵᱚᱱ ᱮᱢ ᱫᱟᱲᱮᱭᱟᱠᱚᱣᱟ, ᱩᱱᱠᱩ ᱯᱟᱲᱦᱟᱣ ᱵᱟᱠᱷᱨᱟ ᱵᱚᱱ ᱯᱨᱚᱢᱳᱴ ᱫᱟᱲᱮᱭᱟᱠᱚᱣᱟ᱾ Because without knowledge, without education ᱟᱵᱚ ᱥᱟᱱᱛᱟᱲ ᱥᱚᱢᱟᱡᱽ ᱵᱟᱵᱚᱱ ᱰᱮᱵᱷᱞᱚᱯ ᱫᱟᱲᱮ ᱟᱠᱟᱫᱼᱟ᱾ ᱟᱵᱚ ᱥᱟᱱᱟᱢ ᱠᱚ ᱤᱫᱤ ᱠᱟᱛᱮ ᱜᱮ ᱱᱚᱣᱟ ᱥᱚᱢᱟᱡᱽ ᱫᱚ, ᱚᱱᱟᱜᱮ ᱢᱤᱫᱴᱟᱝ ᱢᱟᱨᱟᱝ ᱜᱚᱨᱚᱡᱽ ᱠᱟᱱᱟ᱾ ᱟᱹᱲᱤᱥ ᱟᱯᱟᱹᱲᱤᱥ, ᱦᱤᱥᱟᱹ ᱥᱩᱭᱟᱹ ᱵᱟᱹᱜᱤ ᱠᱟᱛᱮ ᱡᱚᱛᱚ ᱦᱚᱲ ᱡᱩᱢᱤᱫ ᱞᱮᱠᱷᱟᱱ ᱱᱚᱣᱟ ᱥᱚᱢᱟᱡᱽ ᱫᱚ ᱢᱟᱲᱟᱝ ᱥᱮᱫ ᱜᱮ ᱞᱟᱦᱟᱭᱟ᱾ ᱫᱩᱠ ᱵᱤᱯᱚᱫ ᱨᱮ ᱯᱟᱲᱟᱣ ᱟᱠᱟᱱ ᱢᱟᱹᱱᱢᱤ ᱥᱩᱨ ᱨᱮ ᱛᱤᱸᱜᱩ ᱞᱟᱹᱠᱛᱤᱭᱟ᱾ ᱚᱞ ᱯᱟᱲᱦᱟᱣ ᱟᱨ ᱥᱤᱠᱷᱱᱟᱹᱛ ᱟᱨᱡᱟᱣ ᱜᱮ ᱟᱵᱚ ᱥᱟᱶᱛᱟ ᱨᱮᱭᱟᱜ ᱠᱷᱟᱢ ᱠᱷᱩᱱᱴᱤ ᱫᱚ ᱠᱮᱴᱮᱡᱟᱭ᱾ ᱚᱱᱟ ᱠᱷᱟᱹᱛᱤᱨ ᱤᱧᱟᱹᱜ ᱢᱮᱱ ᱫᱚ ᱟᱵᱚ ᱥᱩᱨ ᱠᱚᱨᱮᱱ ᱜᱤᱫᱟᱹᱨ ᱯᱤᱫᱟᱹᱨ ᱠᱚ ᱪᱮᱫ ᱞᱮᱠᱟᱛᱮ ᱯᱟᱲᱦᱟᱣ ᱟᱠᱚ, ᱚᱱᱟᱨᱮ ᱜᱚᱲᱚ ᱥᱚᱯᱚᱦᱚᱫ ᱮᱢ ᱞᱟᱹᱠᱛᱤ ᱠᱟᱱᱟ᱾ ᱵᱟᱦᱨᱮ ᱫᱤᱥᱚᱢ ᱨᱮ ᱚᱞᱚᱜ ᱯᱟᱲᱦᱟᱣ ᱪᱮ ᱪᱟᱹᱠᱨᱤ ᱠᱟᱛᱮ ᱟᱵᱚ ᱟᱵᱚᱣᱟᱜ ᱥᱟᱱᱛᱟᱲ ᱥᱚᱢᱟᱡᱽ ᱪᱮᱫ ᱞᱮᱠᱟ ᱵᱚᱱ ᱥᱟᱧᱪᱟᱣ ᱫᱚᱦᱚ ᱫᱟᱲᱮᱭᱟᱜᱼᱟ? ᱡᱮᱜᱮᱛ ᱨᱮᱱᱟᱜ ᱡᱟᱦᱟᱸ ᱠᱚᱪᱟ ᱠᱚᱱᱟᱴ ᱨᱮᱜᱮᱢ ᱥᱮᱴᱮᱨᱚᱜ, ᱟᱞᱚᱢ ᱦᱤᱲᱤᱧᱟ ᱟᱢᱟᱜ ᱡᱟᱱᱟᱢ ᱩᱯᱨᱩᱢ, ᱟᱢᱟᱜ ᱚᱲᱟᱜ ᱫᱩᱣᱟᱹᱨ, ᱡᱟᱹᱛᱤ ᱫᱷᱚᱨᱚᱢ, ᱟᱢᱟᱜ ᱞᱟᱭ ᱞᱟᱠᱪᱟᱨ᱾ ᱟᱢ ᱱᱚᱣᱟ ᱫᱷᱟᱹᱨᱛᱤ ᱨᱮ ᱩᱯᱨᱩᱢᱮ ᱮᱢ ᱟᱠᱟᱫ ᱢᱮᱭᱟ᱾ ᱡᱟᱦᱟᱸ ᱛᱤᱥ ᱱᱚᱣᱟᱢ ᱦᱤᱲᱤᱧᱟ, ᱩᱭᱦᱟᱹᱨ ᱢᱮ, ᱟᱢᱟᱜ ᱩᱯᱨᱩᱢ ᱦᱚᱸᱢ ᱟᱫᱟ᱾ ᱤᱧᱟᱹᱜ ᱛᱟᱲᱟᱢ ᱰᱟᱦᱟᱨ ᱛᱮ ᱤᱧᱟᱹᱜ ᱡᱚᱛᱚ ᱠᱷᱚᱱ ᱢᱟᱨᱟᱝ ᱠᱟᱹᱢᱤ, ᱤᱧ ᱵᱮᱴᱟ ᱡᱟᱦᱟᱸ ᱟᱢᱮᱨᱤᱠᱟ ᱨᱮ ᱡᱟᱱᱟᱢ ᱟᱠᱟᱱᱟᱭ ᱟᱨ ᱱᱚᱰᱮ ᱜᱮ ᱦᱟᱨᱟ ᱵᱩᱨᱩᱜ ᱠᱟᱱᱟᱭ, ᱟᱡ ᱨᱤᱱ ᱦᱟᱯᱲᱟᱢ ᱠᱚᱣᱟᱜ ᱠᱟᱛᱷᱟᱭ ᱵᱟᱲᱟᱭ ᱢᱟ᱾ ᱡᱟᱱᱟᱢ ᱚᱲᱟᱜ, ᱡᱟᱱᱟᱢ ᱯᱟᱹᱨᱥᱤ ᱥᱟᱶᱛᱮ ᱵᱚᱸᱜᱟ ᱵᱩᱨᱩ, ᱟᱹᱨᱤᱪᱟᱹᱞᱤ, ᱞᱟᱭᱼᱞᱟᱠᱪᱟᱨ, ᱱᱮᱢᱟᱪᱟᱨ, ᱡᱟᱦᱟᱸᱛᱮ ᱟᱡ ᱨᱤᱱ ᱦᱟᱯᱲᱟᱢ ᱥᱟᱶᱛᱮ ᱟᱡᱟᱜ ᱥᱟᱹᱜᱟᱹᱭ ᱛᱚᱯᱚᱞ ᱛᱟᱦᱮᱱᱟ᱾ ᱟᱨᱦᱚᱸ ᱟᱡᱟᱜ ᱥᱟᱶᱛᱟ, ᱡᱟᱹᱛᱤ, ᱫᱷᱚᱨᱚᱢ, ᱟᱡᱟᱜ ᱯᱟᱹᱨᱥᱤ ᱥᱟᱶᱛᱟ ᱨᱮᱭᱟᱜ ᱨᱟᱹᱭᱨᱤᱛ, ᱮᱱᱮᱡ ᱥᱮᱨᱮᱧ, ᱡᱟᱦᱟᱸᱛᱮ ᱤᱧᱟᱹᱜ ᱩᱯᱨᱩᱢ ᱢᱮᱱᱟᱜᱼᱟ, ᱟᱡᱟᱜ ᱦᱚᱸ ᱚᱱᱟᱜᱮ ᱩᱯᱨᱩᱢ ᱦᱚᱸ᱾ ᱟᱵᱚ ᱢᱟ ᱪᱟᱹᱥᱤ ᱠᱟᱱᱟ ᱵᱚᱱ, ᱮᱱᱠᱷᱟᱱ ᱱᱤᱛᱚᱝ ᱟᱵᱚ ᱪᱟᱥᱵᱟᱥ ᱠᱚ ᱪᱮᱫ ᱞᱮᱠᱟ ᱨᱮᱵᱚᱱ ᱰᱮᱵᱷᱞᱚᱯ ᱫᱟᱲᱮᱭᱟᱜᱼᱟ? ᱱᱚᱣᱟ ᱠᱟᱱᱟ ᱠᱤ, ᱧᱮᱞ ᱢᱮ, ᱟᱵᱚ ᱡᱟᱦᱟᱸ ᱛᱤᱱᱟᱹᱜ ᱱᱤᱛᱚᱜ ᱵᱚᱱ ᱪᱟᱥ ᱮᱫᱟ, ᱟᱵᱚ ᱠᱷᱟᱹᱛᱤᱨ ᱛᱮ ᱫᱤᱥᱚᱢ ᱦᱚᱲ ᱵᱟᱧᱪᱟᱣ ᱢᱮᱱᱟᱜ ᱵᱚᱱᱟ᱾ ᱢᱚᱛᱞᱚᱵ ᱠᱤ ᱡᱮᱢᱚᱱ ᱟᱵᱚ ᱞᱚᱠᱰᱟᱣᱩᱱ ᱨᱮ ᱧᱮᱞ ᱠᱮᱫ ᱜᱮᱭᱟ ᱯᱮ, ᱴᱟᱠᱟ ᱫᱚ ᱫᱤᱠᱩ ᱦᱚᱲᱟᱜ ᱫᱚ ᱟᱹᱰᱤ ᱜᱟᱱ ᱢᱮᱱᱟᱜᱼᱟ, ᱞᱮᱠᱤᱱ ᱡᱚᱢ ᱧᱩᱭᱟ ᱠᱚ ᱪᱤᱠᱟᱹᱛᱮ? ᱢᱮᱱ ᱠᱟᱛᱷᱟ ᱚᱱᱟ ᱠᱟᱱᱟ, ᱟᱵᱚ ᱱᱮᱛᱟᱨ ᱱᱚᱰᱮ ᱵᱚᱱ ᱪᱟᱥᱮᱫᱼᱟ ᱵᱟᱹᱫᱽ ᱵᱟᱹᱭᱦᱟᱹᱲ ᱨᱮ, ᱡᱩᱫᱤ ᱟᱵᱚ ᱵᱟᱹᱫᱽ ᱵᱟᱹᱭᱦᱟᱹᱲ ᱨᱮ ᱦᱟᱨᱮᱠ ᱡᱟᱭᱜᱟ ᱨᱮ ᱵᱳᱨᱤᱝ ᱠᱚ ᱛᱟᱦᱮᱱᱟ, ᱤᱱᱟᱹ ᱠᱷᱟᱱ ᱫᱚ ᱱᱟᱯᱟᱭᱚᱜᱼᱟ ᱠᱤ ᱟᱵᱚ ᱥᱮᱨᱢᱟ ᱨᱮ ᱵᱟᱨ ᱫᱷᱟᱣ ᱵᱚᱱ ᱪᱟᱥ ᱫᱟᱲᱮᱭᱟᱜᱼᱟ᱾ ᱟᱨ ᱡᱟᱦᱟᱸ ᱛᱤᱱᱟᱹᱜ ᱵᱚᱱ ᱪᱟᱥ ᱫᱟᱲᱮᱭᱟᱜᱼᱟ, ᱩᱱᱟᱹᱜ ᱜᱮ ᱟᱵᱚ ᱞᱟᱹᱜᱤᱫ ᱵᱷᱟᱹᱜᱤ, ᱟᱵᱚ ᱡᱚᱢ ᱧᱩ ᱵᱮᱥᱤ ᱫᱤᱱ ᱵᱚᱱ ᱡᱚᱢ ᱧᱩ ᱫᱟᱲᱮᱭᱟᱜᱼᱟ᱾ ᱠᱩᱲᱤ ᱦᱚᱯᱚᱱ ᱤᱭᱩᱴᱤᱭᱩᱵᱟᱨ ᱠᱟᱛᱮ ᱟᱵᱚ ᱵᱞᱚᱜᱤᱝ ᱡᱚᱦᱚᱜ ᱪᱮᱫ ᱠᱚ ᱮᱴᱠᱮᱴᱚᱬᱮ ᱵᱚᱱ ᱧᱟᱢᱟ? ᱢᱩᱥᱠᱤᱞ ᱫᱚ ᱪᱮᱫ ᱦᱚᱸ ᱵᱟᱝ ᱦᱩᱭᱩᱜᱼᱟ, ᱵᱟᱥ ᱠᱤᱪᱷᱩ ᱠᱤᱪᱷᱩ ᱪᱷᱳᱴᱟ ᱥᱳᱪ ᱣᱟᱞᱟ ᱦᱚᱲ ᱠᱚᱠᱚ ᱵᱩᱡᱷᱟᱹᱣᱟ ᱠᱤ ᱵᱟᱹᱦᱩ ᱠᱩᱲᱤ ᱫᱚ ᱮᱠᱮᱱᱟᱜ ᱚᱲᱟᱜ ᱨᱮᱠᱚ ᱛᱟᱦᱮᱱᱟ, ᱚᱲᱟᱜ ᱨᱮᱱᱟᱜ ᱠᱟᱹᱢᱤ ᱠᱚᱨᱟᱣ ᱠᱚ ᱟᱨ ᱚᱲᱟᱜ ᱨᱮᱱᱟᱜ ᱠᱟᱡᱽ ᱠᱟᱨᱵᱟᱨ ᱠᱚᱜᱮ ᱥᱟᱢᱵᱲᱟᱣ, ᱱᱚᱣᱟ ᱠᱚᱜᱮ ᱩᱱᱠᱩᱣᱟᱜ ᱞᱟᱹᱠᱛᱤ᱾ ᱳᱠᱮ, ᱛᱚ ᱠᱩᱲᱤ ᱦᱚᱯᱚᱱ ᱦᱩᱭ ᱠᱟᱛᱮ ᱱᱚᱣᱟ ᱵᱞᱚᱜᱤᱝ ᱯᱷᱤᱞᱰ ᱨᱮ ᱟᱹᱰᱤ ᱜᱟᱱ ᱰᱤᱯᱷᱤᱠᱟᱞᱴᱤᱡ ᱠᱚ ᱯᱷᱮᱥ ᱜᱮᱭᱟᱹᱧ᱾ ᱡᱮᱭᱥᱮ ᱠᱤ ᱟᱢ ᱵᱟᱹᱦᱩ ᱠᱩᱲᱤ ᱦᱩᱭ ᱠᱟᱛᱮ ᱱᱚᱣᱟ ᱠᱚ ᱠᱟᱹᱢᱤ ᱟᱢ, ᱠᱤ ᱵᱟᱝ ᱵᱟᱹᱦᱩ ᱠᱩᱲᱤ ᱦᱩᱭ ᱠᱟᱛᱮ ᱟᱢ ᱱᱚᱝᱠᱟ ᱰᱨᱮᱥ ᱠᱚ ᱦᱚᱨᱚᱜᱮᱜ ᱟᱢ, ᱟᱨ ᱟᱹᱰᱤ ᱜᱟᱱ ᱱᱚᱝᱠᱟ ᱱᱮᱜᱮᱴᱤᱵᱷ ᱨᱮᱥᱯᱚᱱᱥ ᱠᱚ ᱧᱟᱢ ᱜᱮᱭᱟᱹᱧ᱾ ᱞᱮᱠᱤᱱ ᱱᱚᱣᱟ ᱫᱚ ᱤᱧ ᱦᱤᱥᱟᱹᱵ ᱛᱮ ᱮᱠᱫᱚᱢ ᱵᱟᱝ ᱴᱷᱤᱠ ᱨᱮᱥᱯᱚᱱᱥ ᱠᱟᱱᱟ ᱟᱨ ᱮᱠᱫᱚᱢ ᱵᱟᱝ ᱴᱷᱤᱠ ᱚᱵᱡᱟᱨᱵᱷᱮᱥᱚᱱ ᱠᱟᱱᱟ᱾ ᱛᱚᱵᱮ ᱡᱚᱠᱷᱚᱱ ᱤᱧ ᱡᱚᱠᱷᱚᱱ ᱪᱮᱱᱮᱞ ᱥᱴᱟᱨᱴ ᱞᱮᱜᱼᱟᱹᱧ, ᱩᱱ ᱥᱚᱢᱚᱭ ᱱᱮᱜᱮᱴᱤᱵᱷ ᱠᱚᱢᱮᱱᱴᱥ ᱫᱚᱢᱮ ᱦᱤᱡᱩᱜ ᱠᱟᱱ ᱛᱟᱦᱮᱱᱟ᱾ ᱥᱩᱨᱩ ᱨᱮ 1-2 ᱥᱟᱞ ᱤᱜᱱᱳᱨ ᱠᱟᱫ ᱠᱚᱣᱟᱹᱧ, ᱞᱮᱠᱤᱱ ᱡᱚᱠᱷᱚᱱ ᱵᱩᱡᱷᱟᱹᱣ ᱠᱮᱜᱼᱟᱹᱧ ᱠᱤ ᱱᱮᱜᱮᱴᱤᱵᱷ ᱠᱚᱢᱮᱱᱴᱥ ᱟᱜ ᱥᱤᱪᱩᱭᱮᱥᱚᱱ ᱮᱠᱫᱚᱢ ᱵᱟᱹᱲᱛᱤᱭᱮᱱᱟ, ᱛᱚᱵᱮ ᱩᱱ ᱥᱚᱢᱚᱭ ᱠᱷᱚᱱᱟᱜ ᱡᱚᱛᱚ ᱱᱮᱜᱮᱴᱤᱵᱷ ᱠᱚᱢᱮᱱᱴᱥ ᱠᱚᱣᱟᱜ ᱨᱤᱯᱞᱟᱭ ᱮᱢᱚᱜ ᱟᱹᱧ ᱟᱨ ᱟᱪᱪᱷᱟ ᱠᱷᱟᱥᱟ ᱨᱤᱯᱞᱟᱭ ᱮᱢᱟ ᱠᱚᱣᱟᱹᱧ᱾ ᱛᱚᱵᱮ ᱱᱤᱛᱚᱜ ᱱᱚᱝᱠᱟ ᱥᱤᱪᱩᱭᱮᱥᱚᱱ ᱢᱮᱱᱟᱜᱼᱟ ᱠᱤ ᱱᱮᱜᱮᱴᱤᱵᱷ ᱠᱚᱢᱮᱱᱴᱥ ᱟᱹᱰᱤ ᱠᱚᱢ ᱮᱱᱟ᱾ ᱛᱚᱵᱮ ᱮᱠᱪᱩᱭᱮᱞᱤ ᱠᱟᱛᱷᱟ ᱦᱩᱭᱩᱜ ᱠᱟᱱᱟ ᱠᱤ ᱱᱚᱣᱟ ᱛᱮᱦᱚᱸ, ᱱᱚᱣᱟ ᱦᱚᱸ ᱢᱤᱫᱴᱟᱝ ᱟᱵᱚᱣᱟᱜ ᱯᱟᱹᱪᱷᱞᱟᱹ ᱛᱟᱦᱮᱸ ᱨᱮᱱᱟᱜ ᱢᱤᱫᱴᱟᱝ ᱠᱟᱨᱚᱱ ᱢᱮᱱᱟᱜᱼᱟ, ᱪᱮᱫᱟᱜ ᱥᱮ ᱟᱵᱚ ᱱᱤᱡᱮ ᱜᱮ ᱥᱟᱱᱛᱟᱲ ᱵᱷᱤᱛᱨᱤ ᱨᱮ ᱮᱠ ᱫᱩᱥᱨᱮᱭᱟᱜ ᱵᱟᱵᱚᱱ ᱥᱟᱯᱳᱨᱴ ᱮᱜᱼᱟ᱾ ᱛᱚᱵᱮ ᱪᱤᱠᱟᱹᱛᱮ ᱟᱵᱚ ᱡᱩᱢᱤᱫ ᱠᱟᱛᱮ ᱞᱟᱦᱟ ᱥᱮᱫ ᱛᱟᱲᱟᱢ ᱟᱵᱚᱱ? ᱱᱮᱛᱟᱨ ᱨᱤᱱ ᱵᱚᱭᱦᱟ ᱢᱤᱥᱨᱟ ᱠᱚ ᱞᱟᱹᱜᱤᱫ ᱟᱵᱚ ᱪᱮᱫ ᱢᱮᱥᱮᱡᱽ ᱵᱚᱱ ᱮᱢ ᱫᱟᱲᱮᱭᱟᱜᱼᱟ? ᱟᱵᱚᱣᱟᱜ ᱩᱯᱨᱩᱢ ᱫᱚ ᱟᱵᱚᱣᱟᱜ ᱛᱤ ᱨᱮᱜᱮ᱾ ᱱᱤᱡᱮᱨᱟᱜ ᱩᱯᱨᱩᱢ ᱫᱚ ᱛᱤᱥ ᱦᱚᱸ ᱟᱞᱚᱢ ᱟᱫᱟ᱾ ᱱᱤᱡᱮᱨᱟᱜ ᱥᱟᱶᱛᱟ ᱵᱟᱧᱪᱟᱣ ᱥᱮ ᱱᱟᱜᱟᱢ ᱵᱟᱲᱟᱭ ᱨᱮᱱᱟᱜ ᱫᱚ ᱚᱠᱛᱚ ᱛᱤᱥ ᱦᱚᱸ ᱵᱟᱭ ᱵᱤᱞᱚᱢᱚᱜᱼᱟ᱾ ᱚᱱᱟᱛᱮ ᱱᱤᱡᱮᱨᱟᱜ ᱟᱹᱨᱤᱪᱟᱹᱞᱤ ᱥᱮ ᱞᱟᱭᱞᱟᱠᱪᱟᱨ ᱵᱟᱧᱪᱟᱣ ᱫᱚᱦᱚ ᱨᱮᱱᱟᱜ ᱠᱟᱹᱢᱤ ᱫᱚ ᱟᱵᱚᱣᱟᱜ ᱜᱮ᱾ ᱭᱟᱝ ᱡᱮᱱᱟᱨᱮᱥᱚᱱ ᱠᱚ ᱞᱟᱹᱜᱤᱫ ᱱᱚᱣᱟ ᱜᱮ ᱢᱮᱥᱮᱡᱽ ᱠᱟᱱᱟ ᱠᱤ ᱟᱵᱚ ᱟᱹᱰᱤ ᱵᱷᱟᱜᱮ ᱠᱚᱢᱭᱩᱱᱤᱴᱤ ᱨᱮ ᱡᱚᱱᱢᱚ ᱠᱟᱱᱟ ᱵᱚᱱ, ᱱᱚᱣᱟ ᱨᱮᱭᱟᱜ ᱨᱮᱥᱯᱮᱠᱴ ᱫᱚᱦᱚᱭ ᱢᱟᱵᱚᱱ ᱟᱨ ᱪᱷᱳᱴᱟ ᱪᱷᱳᱴᱟ ᱠᱚᱱᱴᱨᱤᱵᱤᱭᱩᱥᱚᱱ ᱮᱢ ᱠᱟᱛᱮ ᱜᱮ ᱟᱵᱚ ᱞᱟᱦᱟ ᱫᱟᱲᱮᱭᱟᱜᱼᱟ ᱵᱚᱱ᱾ ᱟᱵᱚᱣᱟᱜ ᱵᱷᱟᱥᱟ ᱥᱮᱬᱟ ᱫᱚᱨᱠᱟᱨ, ᱟᱵᱚᱣᱟᱜ ᱚᱞ ᱪᱤᱠᱤ, ᱮᱱᱮᱡ ᱥᱮᱨᱮᱧ, ᱨᱩ ᱠᱚ ᱥᱮᱬᱟᱭ ᱢᱟᱵᱚᱱ᱾ ᱟᱨ ᱠᱚᱢ ᱥᱮ ᱠᱚᱢ ᱡᱟᱦᱟᱸ ᱛᱤᱱᱟᱹᱜ ᱥᱟᱱᱛᱟᱲ ᱯᱚᱨᱚᱵᱽ ᱠᱚ ᱢᱮᱱᱟᱜᱼᱟ ᱠᱤ ᱵᱟᱝ ᱥᱟᱱᱛᱟᱲ ᱜᱮᱴ ᱴᱩᱜᱮᱫᱟᱨ ᱠᱚ ᱢᱮᱱᱟᱜᱼᱟ, ᱚᱸᱰᱮ ᱪᱟᱞᱟᱣ ᱠᱟᱛᱮ ᱢᱮᱥᱟᱜ ᱢᱟᱵᱚᱱ, ᱪᱮᱫᱟᱜ ᱥᱮ ᱱᱚᱣᱟ ᱦᱚᱸ ᱢᱤᱫᱴᱟᱝ ᱢᱤᱫ ᱨᱚᱠᱚᱢᱟᱜ ᱠᱚᱱᱴᱨᱤᱵᱤᱭᱩᱥᱚᱱ ᱠᱟᱱ ᱜᱮᱭᱟ᱾ ᱛᱚᱵᱮ ᱛᱮᱦᱮᱧ ᱠᱷᱚᱱᱟᱜ ᱱᱚᱣᱟ ᱪᱮᱥᱴᱟ ᱦᱩᱭᱩᱜᱼᱟ ᱠᱤ ᱟᱵᱚ ᱟᱵᱚᱣᱟᱜ ᱠᱟᱞᱪᱟᱨ ᱟᱨ ᱴᱨᱮᱰᱤᱥᱚᱱ ᱪᱮᱫ ᱞᱮᱠᱟᱛᱮ ᱵᱟᱧᱪᱟᱣ ᱦᱩᱭᱩᱜᱼᱟ ᱟᱨ ᱰᱮᱵᱷᱞᱚᱯᱢᱮᱱᱴ ᱥᱮᱫ ᱪᱮᱫ ᱞᱮᱠᱟᱛᱮ ᱛᱟᱲᱟᱢ ᱫᱟᱲᱮᱭᱟᱜᱼᱟ ᱵᱚᱱ᱾ ᱛᱚ ᱱᱤᱛᱚᱜ ᱨᱤᱱ ᱡᱮᱱᱟᱨᱮᱥᱚᱱ ᱠᱚ ᱞᱟᱹᱜᱤᱫ ᱫᱚ ᱱᱤᱭᱟᱹ ᱜᱮ ᱢᱮᱥᱮᱡᱽ ᱠᱟᱱᱟ ᱡᱮ ᱟᱯᱮ ᱡᱟᱦᱟᱱᱟᱜ ᱜᱮᱯᱮ ᱠᱟᱹᱢᱤᱭᱟ ᱥᱮ ᱚᱱᱟ ᱨᱮ ᱯᱩᱨᱟᱹ ᱢᱚᱱᱮ ᱮᱢ ᱯᱮ᱾ ᱵᱟᱥ ᱱᱤᱭᱟᱹ ᱠᱟᱛᱷᱟ ᱩᱭᱦᱟᱹᱨ ᱫᱚᱦᱚ ᱠᱟᱜ ᱯᱮ ᱠᱤ ᱟᱯᱮ ᱡᱟᱦᱟᱸ ᱯᱮ ᱠᱟᱹᱢᱤ ᱠᱟᱱᱟ ᱪᱮ ᱚᱱᱟᱛᱮ ᱮᱴᱟᱜ ᱦᱚᱲ ᱟᱞᱚ ᱠᱚ ᱱᱩᱠᱥᱟᱱᱚᱜ ᱢᱟ ᱪᱮ ᱟᱞᱚ ᱠᱚ ᱫᱩᱠᱚᱜ ᱢᱟ᱾ ᱡᱩᱫᱤ ᱟᱯᱮᱭᱟᱜ ᱠᱟᱹᱢᱤ ᱛᱮ ᱡᱟᱦᱟᱸᱭ ᱫᱩᱠ ᱮ ᱵᱩᱡᱷᱟᱹᱣ ᱠᱮᱭᱟ, ᱮᱱᱠᱷᱟᱱ ᱚᱱᱟ ᱠᱟᱹᱢᱤ ᱫᱚ ᱩᱱ ᱡᱚᱦᱚᱜ ᱜᱮ ᱚᱸᱰᱮ ᱟᱲᱟᱜ ᱠᱟᱜ ᱯᱮ᱾ ᱟᱢ ᱱᱤᱡᱮᱛᱮ ᱯᱮᱦᱪᱟᱱᱚᱜ ᱢᱮ ᱠᱤ ᱟᱢ ᱪᱮᱫ ᱡᱤᱱᱤᱥ ᱨᱮ ᱥᱴᱨᱚᱝ ᱢᱮᱱᱟᱢᱟ᱾ ᱦᱚᱲ ᱪᱮᱫ ᱮ ᱪᱤᱠᱟᱹᱭᱮᱫᱟ ᱚᱱᱟ ᱫᱚ ᱟᱞᱚᱢ ᱧᱮᱞᱟ, ᱦᱚᱲ ᱪᱮᱫ ᱨᱮ ᱥᱴᱨᱚᱝ ᱢᱮᱱᱟᱭᱟ ᱚᱱᱟ ᱫᱚ ᱟᱞᱚᱢ ᱧᱮᱞᱟ, ᱟᱢ ᱪᱮᱛᱟᱱ ᱨᱮ ᱧᱮᱞᱚᱜ ᱢᱮ ᱠᱤ ᱟᱢ ᱪᱮᱫ ᱨᱮ ᱥᱴᱨᱚᱝ ᱵᱮᱥᱤ ᱢᱮᱱᱟᱜ ᱢᱮᱭᱟ᱾ ᱛᱚ ᱚᱱᱟᱜᱮ ᱟᱢ ᱦᱚᱨ ᱥᱟᱵ ᱢᱮ ᱟᱨ ᱚᱱᱟ ᱨᱮᱜᱮ ᱡᱟᱹᱨᱩᱲ ᱥᱟᱠᱥᱮᱥ ᱮᱢ ᱧᱟᱢᱟ᱾ ᱢᱤᱫ ᱫᱤᱱ ᱵᱟ ᱢᱤᱫ ᱫᱤᱱ ᱦᱤᱞᱳᱜ ᱠᱤᱪᱷᱩ ᱴᱟᱭᱤᱢ ᱞᱟᱜᱟᱜᱼᱟ, ᱞᱮᱠᱤᱱ ᱮᱢ ᱧᱟᱢᱟ ᱥᱟᱠᱥᱮᱥ᱾ ᱤᱱᱟᱹ ᱜᱮ ᱠᱟᱱᱟ ᱠᱟᱛᱷᱟ᱾ ᱛᱚ ᱛᱚ ᱱᱤᱛᱚᱝ ᱵᱟᱰᱟᱭ ᱥᱟᱱᱟᱭᱮᱫ ᱯᱮᱭᱟ ᱟᱯᱮ ᱨᱤᱱ ᱯᱷᱮᱵᱟᱨᱮᱴ ᱤᱭᱩᱴᱤᱭᱩᱵᱟᱨᱟᱜ ᱯᱷᱮᱵᱟᱨᱮᱴᱥ ᱠᱚ ᱪᱮᱫ ᱠᱟᱱᱟ, ᱢᱚᱛᱞᱚᱵ ᱩᱱᱠᱩ ᱪᱮᱫ ᱡᱚᱢ ᱠᱚ ᱠᱩᱥᱤᱭᱟᱜᱼᱟ, ᱪᱮᱫ ᱫᱚ ᱵᱟᱝᱟ᱾ ᱪᱚᱞᱚ ᱛᱚᱵᱮ ᱠᱩᱞᱤ ᱞᱮᱠᱟ᱾ ᱛᱚ ᱡᱚᱛᱚ ᱠᱷᱚᱱᱟᱜ ᱯᱨᱚᱛᱷᱚᱢ ᱥᱟᱣᱟᱞ, ᱟᱹᱵᱤᱱᱟᱜ ᱯᱷᱮᱵᱟᱨᱮᱴ ᱯᱷᱩᱰ ᱢᱟᱱᱮ ᱥᱟᱱᱛᱟᱲ ᱨᱮᱭᱟᱜ ᱡᱚᱢ ᱧᱩ ᱨᱮ ᱪᱮᱫ ᱵᱤᱱ ᱠᱩᱥᱤᱭᱟᱜᱼᱟ? ᱡᱤᱞ ᱯᱤᱴᱷᱟᱹ᱾ ᱟᱵᱚᱣᱟᱜ ᱡᱤᱞ ᱯᱤᱴᱷᱟᱹ, ᱯᱟᱛᱲᱟ ᱯᱤᱴᱷᱟᱹ ᱡᱟᱦᱟᱸ ᱠᱚ ᱞᱟᱹᱭ ᱜᱮᱭᱟ, ᱟᱨ ᱜᱩᱲ ᱯᱤᱴᱷᱟᱹ᱾ ᱡᱤᱞ ᱯᱤᱴᱷᱟᱹ ᱥᱚᱠᱛᱚᱧ ᱠᱩᱥᱤᱭᱟᱜᱼᱟ, ᱟᱨ ᱦᱮᱲᱮᱢᱟᱜ ᱯᱮ ᱢᱮᱱ ᱠᱷᱟᱡ ᱫᱚ ᱰᱩᱢᱵᱩᱜ ᱯᱤᱴᱷᱟᱹ, ᱡᱟᱦᱟᱸ ᱨᱮ ᱪᱤᱱᱤ ᱵᱚᱱ ᱢᱮᱥᱟ ᱠᱟᱜᱼᱟ᱾ ᱵᱟᱥᱠᱮ ᱫᱟᱠᱟ, ᱚᱱᱟ ᱥᱟᱞᱟᱜ ᱦᱟᱹᱠᱩ ᱞᱟᱫ ᱟᱨ ᱠᱟᱴᱠᱚᱢ ᱨᱤᱫ᱾ ᱞᱮᱴᱚ, ᱡᱤᱞ ᱯᱤᱴᱷᱟᱹ ᱟᱨ ᱢᱟᱰᱤ ᱫᱟᱠᱟ᱾ ᱯᱷᱮᱵᱟᱨᱮᱴ ᱯᱷᱨᱩᱴ ᱢᱟᱱᱮ ᱵᱩᱨᱩ ᱠᱚᱨᱮ ᱧᱟᱢᱚᱜᱼᱟ ᱡᱚ ᱡᱤᱱᱤᱥ ᱠᱚ, ᱚᱱᱟᱨᱮ ᱡᱚᱛᱚ ᱠᱷᱚᱱᱟᱜ ᱪᱮᱫ ᱵᱤᱱ ᱠᱩᱥᱤᱭᱟᱜᱼᱟ? ᱛᱤᱨᱤᱞ, ᱛᱤᱨᱤᱞ ᱫᱚ ᱟᱹᱰᱤ ᱜᱤᱧ ᱠᱩᱥᱤᱭᱟᱜᱼᱟ᱾ ᱠᱷᱤᱡᱩᱨ᱾ ᱛᱟᱞᱮ, ᱛᱤᱨᱤᱞ, ᱵᱟᱹᱨᱩ᱾ ᱢᱮᱨᱞᱮᱡ ᱟᱨ ᱛᱟᱨᱚᱵ᱾ ᱯᱷᱮᱵᱟᱨᱮᱴ ᱢᱤᱭᱩᱡᱤᱠᱟᱞ ᱤᱱᱥᱴᱨᱩᱢᱮᱱᱴ ᱢᱟᱱᱮ ᱚᱱᱠᱟᱱ ᱚᱠᱟ ᱨᱩ ᱡᱤᱱᱤᱥ ᱠᱟᱱᱟ ᱡᱟᱦᱟᱸ ᱞᱩᱛᱩᱨ ᱨᱮ ᱛᱟᱨᱠᱚᱜ ᱛᱮᱜᱮ ᱠᱷᱟᱹᱞᱤ ᱮᱱᱮᱡ ᱜᱮ ᱥᱟᱱᱟᱣᱟ? ᱚᱱᱠᱟ ᱢᱟ ᱛᱩᱢᱫᱟᱜ, ᱴᱟᱢᱟᱠ, ᱛᱤᱨᱭᱳ, ᱵᱟᱱᱟᱢ ᱡᱚᱛᱚᱣᱟᱜ ᱨᱩ ᱜᱮ ᱟᱹᱰᱤ ᱡᱳᱨᱤᱧ ᱠᱩᱥᱤᱭᱟᱜᱼᱟ, ᱢᱮᱱᱠᱷᱟᱱ ᱚᱠᱟ ᱥᱚᱢᱚᱭ ᱛᱩᱢᱫᱟᱜ ᱟᱨ ᱴᱟᱢᱟᱠ ᱠᱚ ᱨᱩᱭᱟ, ᱛᱷᱤᱨ ᱫᱚ ᱚᱦᱚᱧ ᱛᱟᱦᱮᱸ ᱠᱮᱭᱟ, ᱮᱱᱮᱡ ᱜᱮ ᱥᱟᱱᱟᱧᱟ᱾ ᱚᱱᱟ ᱠᱷᱟᱹᱛᱤᱨ ᱛᱩᱢᱫᱟᱜ ᱟᱨ ᱴᱟᱢᱟᱠ ᱫᱚ ᱤᱧᱟᱹᱜ ᱡᱚᱛᱚ ᱠᱷᱚᱱ ᱠᱩᱥᱤᱭᱟᱜ ᱠᱟᱱᱟ᱾ ᱛᱩᱢᱫᱟᱜ ᱟᱨ ᱴᱟᱢᱟᱠ ᱟᱹᱰᱤ ᱥᱚᱠᱛᱚ ᱜᱮ, ᱪᱤᱠᱟᱹ ᱛᱮᱠᱤ ᱱᱚᱣᱟ ᱡᱚᱠᱷᱚᱱ ᱤᱧᱟᱹᱜ ᱞᱩᱛᱩᱨ ᱨᱮ ᱛᱟᱨᱠᱚᱜᱼᱟ ᱪᱮ, ᱮᱱᱠᱷᱟᱱ ᱤᱧᱟᱹᱜ ᱡᱟᱸᱜᱟ ᱫᱚ ᱮᱠᱫᱚᱢ ᱮᱱᱮᱡ ᱞᱟᱹᱜᱤᱫ ᱜᱮ ᱦᱟᱞᱮ ᱰᱟᱞᱮ ᱵᱟᱲᱟᱭᱟ᱾ ᱛᱩᱢᱫᱟᱜ ᱨᱮᱭᱟᱜ ᱢᱟ ᱡᱚᱵᱟᱵ ᱜᱮ ᱵᱟᱹᱱᱩᱜᱼᱟ, ᱚᱱᱟ ᱥᱟᱶᱛᱮ ᱛᱤᱨᱭᱳ ᱟᱨ ᱵᱟᱱᱟᱢ ᱨᱮᱭᱟᱜ ᱨᱟᱦᱟ, ᱟᱦᱟ, ᱢᱚᱱᱮ ᱜᱮ ᱜᱚᱦᱚᱲᱟᱭ᱾ ᱤᱱᱥᱴᱨᱩᱢᱮᱱᱴ, ᱛᱩᱢᱫᱟᱜ᱾ ᱯᱷᱮᱵᱟᱨᱮᱴ ᱯᱷᱮᱥᱴᱤᱵᱷᱟᱞ ᱢᱟᱱᱮ ᱥᱟᱱᱛᱟᱲ ᱨᱮᱭᱟᱜ ᱚᱠᱟ ᱯᱟᱨᱟᱵᱽ ᱡᱚᱛᱚ ᱠᱷᱚᱱᱟᱜ ᱰᱷᱮᱨ ᱵᱤᱱ ᱠᱩᱥᱤᱭᱟᱜᱼᱟ? ᱵᱟᱦᱟ ᱟᱨ ᱥᱟᱠᱨᱟᱛ᱾ ᱤᱧ ᱫᱚ ᱠᱩᱥᱤᱭᱟᱜ ᱟᱹᱧ ᱵᱟᱦᱟ᱾ ᱵᱟᱦᱟ ᱚᱱᱠᱟ ᱯᱟᱨᱟᱵᱽ ᱢᱟ ᱵᱟᱝ ᱠᱟᱱᱟ, ᱵᱟᱦᱟ ᱢᱟ ᱵᱚᱸᱜᱟ ᱠᱟᱱᱟ, ᱵᱟᱹᱠᱤ ᱤᱧ ᱵᱟᱦᱟ ᱵᱚᱸᱜᱟ ᱟᱹᱰᱤ ᱱᱟᱯᱟᱭᱤᱧ ᱠᱩᱥᱤᱭᱟᱜᱼᱟ᱾ ᱪᱤᱠᱟᱹᱛᱮ ᱠᱤ ᱩᱱ ᱡᱚᱦᱚᱜ ᱫᱚ ᱡᱚᱛᱚ ᱜᱟᱛᱮ ᱠᱚ ᱥᱟᱶ ᱧᱟᱯᱟᱢ ᱦᱚᱸ ᱦᱩᱭᱩᱜᱼᱟ, ᱟᱨ ᱡᱚᱛᱚ ᱠᱷᱚᱱᱟᱜ ᱢᱟᱨᱟᱝ ᱠᱟᱛᱷᱟ ᱱᱤᱭᱟᱹ ᱠᱟᱱᱟ ᱠᱤ ᱥᱟᱡᱟᱣ ᱥᱟᱯᱲᱟᱣ᱾ ᱟᱵᱚ ᱠᱩᱲᱤ ᱦᱚᱯᱚᱱ ᱜᱮ ᱚᱱᱟ ᱢᱤᱫᱴᱟᱝ ᱵᱟᱦᱟ ᱵᱚᱸᱜᱟ ᱨᱮᱜᱮ ᱟᱵᱚ ᱡᱟᱦᱮᱨ ᱵᱚᱱ ᱪᱟᱞᱟᱜᱼᱟ, ᱛᱚ ᱡᱟᱦᱮᱨ ᱪᱟᱞᱟᱜ ᱢᱟᱲᱟᱝ ᱟᱵᱚ ᱵᱚᱱ ᱥᱟᱡᱟᱣ ᱥᱟᱯᱲᱟᱜᱼᱟ, ᱚᱱᱟ ᱪᱤᱠᱟᱹ ᱤᱧ ᱵᱟᱦᱟ ᱵᱚᱸᱜᱟ ᱟᱹᱰᱤᱧ ᱠᱩᱥᱤᱭᱟᱜᱼᱟ᱾ ᱚᱱᱟ ᱵᱟᱦᱟ ᱵᱚᱸᱜᱟ᱾ ᱥᱟᱠᱨᱟᱛ ᱟᱹᱰᱤ ᱡᱳᱨᱤᱧ ᱠᱩᱥᱤᱭᱟᱜᱼᱟ᱾ ᱜᱩᱲ ᱯᱤᱴᱷᱟᱹ ᱡᱚᱢ, ᱞᱮᱴᱚ ᱡᱚᱢ, ᱟᱹᱰᱤ ᱵᱮᱥ ᱜᱮ ᱵᱩᱡᱷᱟᱹᱜᱼᱟ ᱥᱟᱠᱨᱟᱛ ᱯᱚᱨᱚᱵᱽ᱾ ᱡᱚᱛᱚ ᱯᱟᱨᱟᱵᱽ ᱜᱮ ᱟᱹᱰᱤ ᱡᱳᱨᱤᱧ ᱠᱩᱥᱤᱭᱟᱜᱼᱟ, ᱢᱮᱱᱠᱷᱟᱱ ᱤᱧᱟᱹᱜ ᱡᱚᱛᱚ ᱠᱷᱚᱱ ᱠᱩᱥᱤ ᱨᱮᱱᱟᱜ ᱯᱟᱨᱟᱵᱽ ᱫᱚ ᱦᱩᱭᱩᱜ ᱠᱟᱱᱟ ᱥᱟᱠᱨᱟᱛ᱾ ᱪᱮᱫ ᱞᱟᱹᱜᱤᱫ ᱥᱮ ᱤᱧ ᱫᱚ ᱜᱩᱲ ᱯᱤᱴᱷᱟᱹ ᱡᱚᱢ ᱟᱹᱰᱤ ᱜᱤᱧ ᱠᱩᱥᱤᱭᱟᱜᱼᱟ᱾ ᱛᱚ ᱵᱞᱚᱜᱤᱝ ᱪᱷᱟᱰᱟ ᱠᱟᱛᱮ ᱟᱹᱵᱤᱱᱟᱜ ᱯᱷᱮᱵᱟᱨᱮᱴ ᱦᱚᱵᱤ ᱪᱮᱫ ᱠᱟᱱᱟ? ᱢᱟᱱᱮ ᱯᱷᱨᱤ ᱴᱟᱭᱤᱢ ᱨᱮ ᱟᱹᱵᱤᱱ ᱪᱮᱫ ᱠᱚ ᱠᱚᱨᱟᱣ ᱵᱤᱱ ᱠᱩᱥᱤᱭᱟᱜᱼᱟ? ᱰᱟᱱᱥᱤᱝ᱾ ᱥᱮᱨᱮᱧ ᱤᱧ ᱟᱸᱡᱚᱢᱟ ᱟᱨ ᱥᱮᱨᱮᱧ ᱦᱚᱸ ᱥᱮᱨᱮᱧᱟ ᱚᱱᱟ ᱥᱟᱞᱟᱜ᱾ ᱱᱟᱣᱟ ᱱᱟᱣᱟ ᱨᱮᱥᱤᱯᱤ ᱠᱚ ᱴᱨᱟᱭ᱾ ᱯᱮᱱᱴᱤᱝ ᱟᱨ ᱥᱤᱝᱜᱤᱝ ᱟᱨ ᱡᱟᱦᱟᱸ ᱡᱤᱱᱤᱥ ᱨᱮᱭᱟᱜ DIY᱾ ᱤᱧᱟᱹᱜ ᱦᱚᱵᱤᱥ ᱫᱚ ᱦᱩᱭᱩᱜ ᱠᱟᱱᱟ interior designing, crafting, writing, video editing ᱟᱨ ᱵᱮᱠᱤᱝ᱾ ᱡᱚᱦᱟᱨ ᱜᱮ ᱡᱚᱛᱚ ᱠᱚ᱾ ᱥᱟᱱᱛᱟᱞᱤ ᱵᱞᱚᱜᱟᱨ ᱥᱱᱮᱦᱟ ᱪᱮᱱᱮᱞ ᱛᱚᱨᱚᱯ ᱠᱷᱚᱱᱟᱜ ᱤᱧ ᱜᱮ ᱥᱱᱮᱦᱟ ᱢᱟᱱᱰᱤ ᱢᱩᱨᱢᱩ ᱟᱯᱮ ᱡᱚᱛᱚ ᱠᱚᱜᱮ ᱦᱮᱯᱤ ᱤᱱᱰᱤᱡᱤᱱᱟᱥ ᱰᱮ, ᱥᱟᱹᱜᱩᱱ ᱟᱹᱫᱤᱵᱟᱹᱥᱤ ᱢᱟᱦᱟ᱾ ᱛᱚ ᱱᱚᱜᱼᱚᱭ ᱟᱯᱮ ᱯᱮ ᱟᱸᱡᱚᱢ ᱠᱮᱭᱟ ᱟᱵᱚᱨᱤᱱ ᱱᱮᱣᱛᱟ ᱯᱮᱲᱟᱦᱟᱜ ᱛᱮᱞᱟ ᱠᱚ, ᱟᱨᱤᱧ ᱟᱥᱟᱭᱟ ᱡᱮ ᱟᱯᱮ ᱩᱱᱠᱩᱣᱟᱜ ᱞᱟᱹᱭ ᱦᱚᱨ ᱨᱮᱯᱮ ᱛᱟᱲᱟᱢᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱭᱟᱹᱧ᱾ ᱟᱨ ᱢᱩᱪᱟᱹᱫ ᱨᱮ ᱤᱧ ᱡᱚᱛᱚ ᱱᱮᱣᱛᱟ ᱯᱮᱲᱟ ᱠᱚ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ ᱡᱮ ᱟᱠᱚ ᱱᱚᱣᱟ ᱵᱷᱤᱰᱤᱭᱳ ᱵᱮᱱᱟᱣ ᱞᱟᱹᱜᱤᱫ ᱚᱠᱛᱚ ᱠᱚ ᱚᱰᱚᱠ ᱠᱮᱜᱼᱟ᱾ ᱛᱚ ᱡᱩᱫᱤ ᱟᱯᱮ ᱱᱚᱣᱟ ᱵᱷᱤᱰᱤᱭᱳ ᱠᱟᱹᱡ ᱦᱚᱸ ᱥᱤᱠᱤᱛ ᱯᱮ ᱵᱩᱡᱷᱟᱹᱣ ᱠᱮᱭᱟ, ᱮᱱᱠᱷᱟᱱ ᱟᱯᱮ ᱱᱚᱣᱟ ᱵᱷᱤᱰᱤᱭᱳ ᱥᱮᱭᱟᱨ ᱯᱮ᱾ ᱟᱨ ᱡᱩᱫᱤ ᱟᱯᱮ ᱱᱚᱝᱠᱟᱱᱟᱜ ᱵᱷᱤᱰᱤᱭᱳ ᱟᱨᱦᱚᱸ ᱧᱮᱞ ᱥᱟᱱᱟᱭᱮᱫ ᱯᱮᱭᱟ, ᱮᱱᱠᱷᱟᱱ ᱱᱚᱣᱟ ᱪᱮᱱᱮᱞ ᱟᱯᱮ ᱥᱟᱵᱥᱠᱨᱟᱭᱤᱵ ᱫᱟᱲᱮᱭᱟᱜᱼᱟ ᱯᱮ᱾ ᱟᱨ ᱦᱳᱭ, ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱦᱚᱸ ᱞᱟᱭᱤᱠ ᱛᱟᱨᱟ ᱠᱟᱜ ᱯᱮ᱾ ᱛᱚ ᱟᱵᱚ ᱡᱚᱛᱚ ᱱᱮᱣᱛᱟ ᱯᱮᱲᱟ ᱦᱟᱜ ᱪᱮᱱᱮᱞ ᱨᱮᱭᱟᱜ ᱧᱩᱛᱩᱢ ᱰᱤᱥᱠᱨᱤᱯᱥᱚᱱ ᱵᱚᱠᱥ ᱨᱮ ᱦᱮᱱᱟᱜ, ᱛᱚ ᱚᱸᱰᱮ ᱪᱟᱞᱟᱣ ᱠᱟᱛᱮ ᱟᱯᱮ ᱩᱱᱠᱩᱣᱟᱜ ᱪᱮᱱᱮᱞ ᱫᱚ ᱧᱮᱞ ᱫᱟᱲᱮᱭᱟᱜᱼᱟ ᱯᱮ ᱟᱨ ᱩᱱᱠᱩᱣᱟᱜ ᱪᱮᱱᱮᱞ ᱦᱚᱸ ᱞᱟᱭᱤᱠ ᱠᱟᱜ ᱯᱮ ᱟᱨ ᱥᱟᱵᱥᱠᱨᱟᱭᱤᱵ ᱠᱟᱜ ᱯᱮ᱾ ᱱᱚᱝᱠᱟ ᱛᱮᱜᱮ ᱟᱵᱚ ᱟᱵᱚᱣᱟᱜ ᱥᱚᱢᱟᱡᱽ ᱵᱚᱱ ᱡᱩᱢᱤᱫ ᱨᱮᱵᱚᱱ ᱫᱚᱦᱚ ᱫᱟᱲᱮᱭᱟᱜᱼᱟ ᱟᱨ ᱱᱚᱝᱠᱟ ᱜᱮ ᱡᱚᱛᱚ ᱵᱞᱚᱜᱟᱨ ᱢᱤᱫ ᱫᱷᱟᱣ ᱛᱮᱜᱮ ᱢᱤᱫ ᱥᱟᱶ ᱛᱮᱜᱮ ᱞᱟᱦᱟ ᱤᱫᱤᱜ ᱟᱵᱚᱱ᱾ ᱡᱚᱦᱟᱨ ᱜᱮ᱾